ᱢᱤᱫᱴᱟᱝ ᱦᱚᱲᱮ ᱞᱟᱹᱴᱤᱡ ᱵᱟᱲᱟᱜ ᱠᱟᱱᱟ᱾ ᱦᱳᱭ, ᱟᱨ ᱱᱟᱥᱛᱟ ᱡᱚᱢ ᱱᱟᱦᱟᱜ ᱱᱤᱛᱚᱜ ᱫᱚᱠᱚ ᱦᱚᱦᱚ ᱟᱠᱟᱫ ᱞᱮᱭᱟ, ᱟᱫᱚ ᱱᱟᱦᱟᱜ ᱯᱟᱞᱮ ᱚᱱᱟ ᱨᱟᱹᱥᱠᱟᱹ ᱛᱮ ᱞᱟᱹᱴᱤᱡᱚᱜ ᱠᱟᱱᱟᱭ ᱯᱟᱞᱮ᱾ ᱟᱨ ᱱᱚᱛᱮ ᱨᱮ ᱵᱤᱴᱤ ᱛᱟᱠᱚ ᱠᱚ ᱡᱚᱢ ᱠᱚ ᱪᱷᱩᱴᱟᱹᱣ ᱠᱟᱱᱟ᱾ ᱱᱩᱭ ᱵᱤᱴᱤ ᱫᱚ ᱱᱚᱛᱮᱱᱤᱡ ᱠᱟᱱ ᱜᱮᱭᱟ ᱪᱮᱛᱟ? ᱟᱢ ᱫᱚ ᱱᱚᱛᱮᱱᱤᱡ ᱜᱮ? ᱦᱮᱸ᱾ ᱚ, ᱟᱨ ᱱᱚᱰᱮ ᱱᱟᱦᱟᱜ ᱢᱤᱫᱴᱟᱝ ᱡᱤᱱᱤᱥ ᱞᱮ ᱧᱮᱧᱟᱢ ᱟᱠᱟᱫᱼᱟ, ᱪᱮᱛᱟᱱ ᱨᱮ ᱢᱤᱫᱴᱟᱝ ᱱᱟᱦᱟᱜ ᱜᱷᱟᱜᱽᱨᱟ ᱞᱮᱠᱟᱱᱟᱜ ᱠᱚ ᱟᱠᱟ ᱟᱠᱟᱫᱼᱟ᱾ ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱹᱰᱤ ᱟᱹᱰᱤ ᱥᱟᱹᱜᱩᱱ ᱫᱟᱨᱟᱢ ᱢᱮᱱᱟᱜᱼᱟ᱾ ᱟᱨ ᱥᱮᱛᱟᱜ ᱨᱮ ᱯᱩᱨᱟᱹ ᱱᱚᱣᱟ ᱫᱚ ᱥᱟᱹᱜᱩᱱ ᱫᱟᱨᱟᱢᱮᱫ ᱯᱮᱭᱟᱹᱧ ᱫᱚᱦᱲᱟ ᱛᱮ ᱱᱟᱦᱟᱜ᱾ ᱱᱚᱣᱟ ᱫᱚ ᱚᱠᱟ ᱡᱟᱭᱜᱟ ᱨᱮ ᱱᱟᱦᱟᱜ ᱢᱮᱱᱟᱜ ᱞᱮᱭᱟ, ᱱᱚᱣᱟ ᱫᱚ ᱴᱷᱤᱠ ᱵᱟᱹᱧ ᱴᱷᱟᱹᱣᱠᱟᱹᱭᱮᱫᱼᱟ᱾ ᱛᱚ ᱦᱚᱞᱟ ᱟᱹᱭᱩᱵ ᱡᱟᱦᱟᱸ ᱨᱮᱞᱮ ᱵᱟᱥᱟ ᱞᱮᱱᱟ, ᱚᱸᱰᱮ ᱠᱷᱚᱱᱟᱜ ᱫᱚ ᱡᱟᱥᱴ ᱢᱚᱴᱟᱢᱩᱴᱤ ᱤᱱᱟᱹ 30 ᱠᱤᱞᱳᱢᱤᱴᱟᱨ ᱜᱟᱱ ᱞᱮ ᱦᱮᱡ ᱟᱠᱟᱱᱟ᱾ ᱟᱹᱰᱤ ᱵᱟᱹᱭ ᱵᱟᱹᱭ ᱛᱮ ᱯᱩᱨᱟᱹ ᱠᱩᱦᱲᱟᱹ ᱱᱚᱝᱠᱟᱭ ᱧᱩᱛ ᱞᱮᱜᱼᱟ, ᱢᱟᱱᱮ ᱢᱩᱥᱠᱤᱞ ᱞᱮᱠᱟᱭ ᱠᱩᱦᱲᱟᱹ ᱞᱮᱜᱼᱟ, ᱦᱮᱸ ᱪᱮ᱾ ᱟᱫᱚ ᱵᱟᱹᱭ ᱵᱟᱹᱭ ᱛᱮᱞᱮ ᱦᱮᱡ ᱟᱠᱟᱱᱟ᱾ ᱟᱫᱚ ᱢᱤᱫᱴᱟᱝ ᱱᱟᱦᱟᱜ ᱱᱚᱛᱮ ᱨᱮ ᱢᱤᱫᱴᱟᱝ ᱜᱟᱰᱟ ᱞᱮ ᱧᱟᱢ ᱟᱠᱟᱫᱼᱟ᱾ ᱟᱫᱚ ᱜᱟᱰᱟ ᱨᱮ ᱠᱟᱹᱴᱤᱡ ᱞᱮ ᱯᱷᱨᱮᱥ ᱧᱚᱜᱚᱜ ᱞᱟᱹᱜᱤᱫ ᱱᱟ᱾ ᱟᱫᱚ ᱱᱚᱜᱼᱚ ᱱᱚᱝᱠᱟ ᱠᱚ ᱟᱬᱜᱚᱱ ᱠᱟᱱ ᱛᱟᱵᱚᱣᱟ᱾ ᱡᱚᱛᱚ ᱡᱚᱦᱟᱨ ᱯᱮ, ᱵᱟᱯᱮ ᱡᱚᱦᱟᱨ ᱠᱷᱟᱱ ᱫᱚ ᱵᱟᱭ ᱜᱟᱱᱚᱜᱼᱟ᱾ ᱡᱚᱦᱟᱨ ᱜᱮ᱾ ᱮᱱᱛᱮ ᱫᱤᱫᱤ ᱛᱟᱹᱠᱤᱱ ᱠᱤᱱ ᱪᱟᱞᱟᱣᱮᱱᱟ᱾ ᱢᱟ ᱵᱤᱨᱵᱷᱟᱱ ᱵᱟᱹᱵᱩ ᱦᱤᱡᱩᱜ ᱢᱮ᱾ ᱞᱟᱡᱟᱜ ᱠᱟᱱᱟ ᱠᱚ ᱩᱰᱩᱠᱚᱜ, ᱦᱮᱸ ᱪᱮ? ᱟᱫᱚ ᱥᱮᱛᱟᱜ ᱨᱮ ᱱᱟᱦᱟᱜ ᱪᱮᱫ ᱞᱮᱠᱟ ᱫᱷᱟᱢᱥᱟ ᱫᱷᱩᱢᱥᱤ ᱢᱮᱱᱟᱜ ᱠᱚᱣᱟ ᱥᱮ, ᱟᱫᱚ ᱚᱱᱟᱛᱮ ᱯᱟᱞᱮ ᱵᱟᱠᱚ ᱩᱰᱩᱠᱚᱜ ᱠᱟᱱᱟ, ᱠᱮᱢᱨᱟᱧ ᱡᱚᱥᱟᱫ ᱠᱚ ᱠᱷᱟᱱ ᱫᱚ, ᱦᱮᱸ ᱪᱮ? ᱴᱷᱤᱠ ᱜᱮᱭᱟ ᱛᱟᱵᱚᱱ, ᱟᱫᱚ ᱟᱞᱮ ᱞᱮ ᱯᱷᱮᱨᱮᱥ ᱞᱮᱱ ᱜᱮ, ᱛᱟᱨᱯᱚᱨᱮ ᱱᱟᱦᱟᱜ ᱤᱧ ᱡᱚᱥ ᱠᱚᱣᱟ ᱱᱟᱦᱟᱜ, ᱦᱮᱸ ᱪᱮ? ᱟᱫᱚ ᱛᱟᱵᱚᱱ ᱯᱟᱴᱟ ᱠᱚ ᱚᱰᱟᱣ ᱠᱟᱜᱼᱟ, ᱱᱚᱣᱟ ᱫᱚ ᱯᱟᱴᱟ ᱫᱚ ᱵᱟᱝ ᱠᱟᱱᱟ, ᱤᱭᱟᱹ ᱠᱟᱱᱟ, ᱪᱮᱫ ᱠᱚ ᱞᱟᱹᱭᱟ, ᱟᱞᱮ ᱥᱮᱱ ᱫᱚ ᱥᱟᱭᱟᱲ ᱠᱚ ᱞᱟᱹᱭᱟ, ᱦᱮᱸ ᱪᱮ? ᱱᱚᱣᱟ ᱨᱮᱫᱚ ᱱᱟᱦᱟᱜ ᱵᱟᱹᱱᱩᱜᱼᱟ, ᱚᱪᱚᱜ ᱟᱠᱟᱫ ᱠᱚ, ᱚᱱᱟ ᱡᱟᱦᱟᱸ ᱨᱮ ᱦᱟᱹᱠᱩ ᱛᱟᱦᱮᱱ ᱞᱟᱹᱜᱤᱫ ᱚᱱᱟ ᱫᱚᱠᱚ ᱚᱪᱚᱜ ᱟᱠᱟᱫᱼᱟ, ᱦᱟᱱᱮ ᱦᱟᱱᱟ ᱨᱮ ᱢᱮᱱᱟᱜᱼᱟ᱾ ᱟᱫᱚ ᱴᱚᱨᱚᱰᱟᱝ ᱠᱟᱱᱟ ᱚᱱᱟ ᱫᱚ ᱦᱟᱸᱜ, ᱯᱟᱴᱟ ᱫᱚ ᱵᱟᱝ ᱠᱟᱱᱟ ᱱᱟᱦᱟᱜ, ᱦᱮᱸ ᱪᱮ? ᱥᱟᱭᱟᱲ ᱢᱩᱪᱟᱹᱫ ᱨᱮ ᱴᱚᱨᱚᱰᱟᱝ᱾ ᱟᱫᱚ ᱠᱚ ᱞᱟᱜᱟᱣ ᱠᱟᱱᱟ ᱥᱮ ᱵᱟᱝ, ᱞᱟᱛᱟᱨ ᱵᱚᱱ ᱟᱬᱜᱚᱱᱟ ᱥᱮ ᱵᱟᱝ, ᱱᱚᱛᱮ ᱫᱚ ᱱᱟᱦᱟᱜ ᱟᱭᱳ ᱦᱚᱲ ᱠᱚ ᱪᱟᱞᱟᱜᱼᱟ ᱛᱚ, ᱟᱫᱚ ᱚᱱᱟ ᱨᱮ ᱴᱚᱨᱚᱰᱟᱝ ᱢᱮᱱᱟᱜᱼᱟ, ᱵᱟᱠᱚ ᱴᱷᱤᱠᱟᱹᱜ ᱠᱟᱱᱟ ᱦᱟᱹᱠᱩ ᱢᱮᱱᱟᱜ ᱠᱚᱣᱟ ᱥᱮ ᱵᱟᱝ᱾ ᱱᱚᱛᱮ ᱵᱤᱨᱵᱷᱟᱱ ᱵᱟᱹᱵᱩ ᱦᱚᱸᱭ ᱥᱮᱴᱮᱨᱮᱱᱟ᱾ ᱟᱫᱚ ᱚᱠᱟ ᱫᱷᱟᱨᱮ ᱟᱞᱟᱝ? ᱟᱞᱟᱝ ᱫᱚ ᱱᱚᱛᱮ ᱫᱚ ᱟᱭᱳ ᱦᱚᱲ ᱱᱟᱦᱟᱜ, ᱱᱚᱛᱮ ᱫᱚ ᱱᱟᱦᱟᱜ ᱟᱭᱳ ᱦᱚᱲ ᱞᱮ ᱟᱲᱟᱜᱟᱫ ᱠᱚᱣᱟ, ᱟᱨ ᱟᱞᱮ ᱫᱚ ᱱᱟᱦᱟᱜ ᱪᱮᱛᱟᱱ ᱥᱮᱱ, ᱟᱨ ᱵᱚᱥ ᱫᱚ ᱚᱱᱮ ᱚᱱᱠᱟ ᱱᱟᱦᱟᱜ ᱛᱤᱸᱜᱩ ᱟᱠᱟᱱ ᱛᱟᱞᱮᱭᱟ ᱚᱱᱮ ᱚᱸᱰᱮ᱾ ᱦᱟᱱᱮ ᱪᱮᱛᱟᱱ ᱠᱚᱨᱮ ᱦᱟᱱᱮ ᱠᱚ ᱥᱟᱭᱟᱲ ᱠᱚᱠᱚ ᱚᱰᱟᱣ ᱟᱠᱟᱫᱼᱟ᱾ ᱱᱚᱣᱟ ᱜᱟᱰᱟ ᱨᱮ ᱱᱚᱝᱠᱟ ᱠᱚ ᱚᱰᱟᱣ ᱟᱠᱟᱫᱼᱟ ᱵᱟᱪᱮ? ᱚᱱᱟ ᱯᱚᱞᱚ ᱠᱷᱚᱱᱟᱜ ᱫᱚ ᱦᱟᱱᱛᱮ ᱫᱚ ᱵᱟᱠᱚ ᱯᱟᱨᱚᱢ ᱫᱟᱲᱮᱭᱟᱜᱼᱟ᱾ ᱱᱚᱰᱮ ᱱᱟᱦᱟᱜ ᱱᱚᱛᱮ ᱨᱮ ᱢᱤᱫᱴᱟᱝ ᱠᱚ ᱚᱰᱟᱣ ᱟᱠᱟᱫᱼᱟ, ᱦᱟᱱᱮ ᱦᱟᱸᱰᱮ ᱢᱤᱫᱴᱟᱝ, ᱦᱟᱱᱮ ᱱᱚᱰᱮ ᱱᱟᱜ ᱵᱚᱱ ᱧᱮᱞᱟ ᱦᱟᱯᱮ ᱥᱮ ᱯᱟᱲᱟᱣ ᱠᱟᱱᱟ ᱠᱚ ᱥᱮ ᱵᱟᱝ᱾ ᱢᱟᱥᱮ ᱧᱮᱞ ᱠᱚ ᱛᱟᱞᱟᱝ ᱢᱮ, ᱯᱟᱲᱟᱣ ᱠᱟᱱᱟ ᱠᱚ ᱥᱮ ᱵᱟᱝ᱾ ᱩᱸᱜᱩᱫ ᱠᱟᱛᱮ ᱧᱮᱞ ᱠᱮᱜᱼᱟᱭ, ᱵᱤᱵᱷᱟᱱ ᱵᱟᱹᱵᱩᱭ ᱧᱮᱞᱮᱜᱼᱟ ᱯᱟᱲᱟᱣ ᱠᱟᱱᱟ ᱠᱚ ᱥᱮ ᱵᱟᱝᱟ᱾ ᱚᱵᱷᱟᱵᱽ ᱜᱮᱭᱟ᱾ ᱯᱩᱨᱟᱹ ᱜᱟᱰᱟ ᱜᱚᱴᱟ ᱜᱮᱠᱚ ᱚᱰᱟᱣ ᱟᱠᱟᱫᱼᱟ᱾ ᱱᱚᱜᱼᱚ ᱱᱚᱰᱮ ᱧᱮᱞ ᱯᱮ, ᱱᱚᱝᱠᱟᱛᱮ, ᱱᱚᱝᱠᱟᱛᱮ ᱦᱟᱸᱰᱮ ᱢᱤᱫᱴᱟᱹᱝ ᱟᱨ ᱦᱟᱸᱰᱮ ᱢᱤᱫᱴᱟᱹᱝ᱾ ᱟᱯᱮ ᱢᱚᱱᱳᱡᱽ ᱵᱟᱹᱵᱩᱭ ᱧᱮᱞᱮᱫ ᱠᱚᱣᱟ᱾ ᱪᱮᱫ ᱞᱮᱠᱟ ᱯᱟᱲᱟᱣ ᱠᱟᱱᱟ ᱠᱚ ᱥᱮ ᱵᱟᱝᱟ? ᱮᱠ ᱱᱚᱢᱵᱚᱨ ᱨᱤᱡ? ᱜᱚᱝᱜᱷᱟ᱾ ᱵᱟᱨᱭᱟ᱾ ᱪᱤᱞᱤ? ᱢᱮᱱᱟᱭᱟ? ᱛᱟᱵᱚᱱ ᱯᱷᱟᱭᱱᱟᱞᱤ ᱱᱟᱦᱟᱜ ᱟᱹᱞᱤᱧ ᱜᱷᱟᱴ ᱞᱤᱧ ᱥᱤᱞᱮᱠᱥᱚᱱ ᱟᱠᱟᱣᱱᱟ᱾ ᱚᱱᱟ ᱜᱷᱟᱴ ᱫᱚ ᱱᱟᱦᱟᱜ ᱱᱚᱜᱼᱚ ᱱᱟ ᱠᱟᱱᱟ, ᱦᱮᱸ ᱪᱮ? ᱯᱩᱨᱟᱹ ᱱᱚᱰᱮ ᱫᱷᱤᱨᱤ ᱠᱚ ᱟᱹᱰᱤ ᱪᱮᱦᱨᱟ ᱢᱮᱱᱟᱜᱼᱟ, ᱫᱟᱜ ᱠᱚ ᱟᱹᱰᱤ ᱪᱮᱦᱨᱟ ᱥᱩᱵᱤᱫᱷᱟ ᱢᱮᱱᱟᱜᱼᱟ᱾ ᱯᱩᱨᱟᱹ ᱯᱷᱨᱮᱥ ᱦᱩᱭᱱᱟ ᱮᱠᱫᱚᱢ, ᱯᱩᱨᱟᱹ ᱨᱮᱭᱟᱲ ᱫᱟᱜ ᱨᱮ, ᱵᱟᱪᱮ? ᱯᱩᱨᱟᱹ ᱟᱹᱰᱤ, ᱢᱟᱱᱮ, ᱡᱷᱟᱨᱱᱟ ᱫᱟᱜ ᱠᱟᱱᱟ, ᱱᱚᱝᱠᱟ ᱯᱷᱨᱮᱥ ᱵᱩᱡᱷᱟᱹᱜ ᱠᱟᱱᱟ᱾ ᱦᱳᱭ᱾ ᱟᱹᱰᱤ ᱱᱤᱴ ᱮᱱᱰ ᱠᱞᱤᱱ ᱯᱩᱨᱟᱹ᱾ ᱟᱹᱰᱤ ᱡᱚᱵᱚᱨᱫᱚᱥᱛ᱾ ᱟᱹᱰᱤ ᱪᱮᱦᱨᱟ ᱵᱩᱡᱷᱟᱹᱣ ᱮᱱᱟ᱾ ᱟᱹᱰᱤ ᱪᱮᱦᱨᱟ ᱵᱩᱡᱷᱟᱹᱣ᱾ ᱯᱨᱚᱛᱷᱚᱢ ᱡᱚᱵᱮ ᱱᱟᱦᱟᱜ ᱱᱟᱥᱮᱱᱟᱜ ᱨᱮᱭᱟᱲ ᱫᱷᱟᱨᱟ ᱵᱩᱡᱷᱟᱹᱜ ᱠᱟᱱ ᱛᱟᱦᱮᱸᱫ, ᱛᱚ ᱱᱤᱛᱚᱜ ᱟᱹᱰᱤ ᱯᱷᱨᱮᱥ ᱵᱩᱡᱷᱟᱹᱜ ᱠᱟᱱᱟ᱾ ᱟᱨ ᱦᱟᱱᱛᱮ ᱛᱟᱵᱚᱱ ᱵᱚᱥ ᱮ ᱦᱚᱨᱮᱱ ᱠᱮᱜᱼᱟ, ᱟᱫᱚ ᱵᱟᱨᱭᱟ ᱠᱚᱲᱟ ᱱᱟᱦᱟᱜ ᱠᱤᱱ ᱛᱟᱭᱚᱢ ᱧᱚᱜ ᱞᱮᱱᱟ, ᱩᱱᱠᱤᱱ ᱠᱤᱱ ᱛᱩᱯᱩᱱ ᱠᱟᱱᱟ᱾ ᱟᱫᱚ ᱱᱤᱛᱚᱜ ᱫᱚᱵᱚᱱ ᱧᱟᱯᱟᱢ ᱩᱛᱟᱹᱨᱟ ᱱᱟᱦᱟᱜ, ᱚᱠᱟ ᱨᱮᱵᱚᱱ ᱱᱮᱠᱥᱴ ᱪᱮᱫ ᱵᱚᱱ ᱪᱤᱠᱟᱹᱭᱟ, ᱵᱨᱮᱠᱯᱷᱟᱥᱴ ᱠᱚ ᱪᱮᱫ ᱠᱚ ᱦᱟᱸᱜ, ᱦᱳᱭ ᱪᱮ? ᱦᱚᱸ᱾ ᱤᱱᱟᱹ ᱯᱚᱨᱮ ᱱᱟᱦᱟᱜ ᱟᱯᱰᱮᱴ ᱞᱮ ᱞᱟᱹᱭ ᱟᱯᱮᱭᱟ ᱱᱟᱦᱟᱜ ᱛᱟᱵᱚᱱ᱾ ᱦᱳᱭ᱾ ᱯᱩᱨᱟᱹ ᱪᱮᱱᱮᱞ ᱥᱟᱞᱟᱜ ᱡᱩᱲᱟᱹᱣ ᱜᱮ ᱛᱟᱦᱮᱱ ᱛᱟᱵᱚᱱ ᱯᱮ ᱡᱚᱛᱚ ᱜᱮ᱾ ᱟᱪᱪᱷᱟ᱾ ᱛᱤᱨᱮᱞᱮ ᱥᱮᱴᱮᱨᱚᱜ ᱠᱟᱱᱟ ᱱᱟᱦᱟᱜ᱾ ᱥᱮᱴᱮᱨᱚᱜ ᱠᱟᱱᱟ, ᱪᱮᱫ ᱥᱟᱺᱜᱤᱧ ᱫᱤᱥᱚᱢ ᱠᱟᱛᱷᱟ ᱠᱟᱱᱟ᱾ ᱟᱨ ᱱᱤᱛᱚᱜ ᱟᱹᱰᱤ ᱥᱟᱺᱜᱤᱧ ᱨᱮᱜᱮ ᱢᱮᱱᱟᱜ ᱞᱮᱭᱟ᱾ ᱦᱳᱭ᱾ ᱟᱫᱚ ᱚᱱᱟ ᱛᱮᱜᱮ ᱟᱹᱰᱤ ᱥᱮᱛᱟᱜ ᱨᱮᱜᱮ, ᱵᱷᱳᱨ ᱥᱮᱛᱟᱜ ᱨᱮᱜᱮ ᱱᱟᱦᱟᱜ ᱞᱮ ᱛᱩᱯᱩ ᱯᱷᱟᱨᱪᱟ ᱵᱟᱲᱟ ᱟᱠᱟᱱᱟ ᱱᱟᱦᱟᱜ᱾ ᱟᱫᱚ ᱞᱮ ᱪᱮᱱᱮᱞ ᱥᱟᱞᱟᱜ ᱡᱩᱲᱟᱹᱣ ᱛᱟᱦᱮᱱ ᱛᱟᱵᱚᱱ ᱯᱮ, ᱡᱚᱛᱚᱣᱟᱜ ᱱᱟᱦᱟᱜ ᱞᱮ ᱵᱟᱰᱟᱭ ᱦᱚᱪᱚᱭᱮᱫ ᱯᱮᱭᱟ᱾ ᱦᱚᱲᱮ ᱞᱟᱹᱴᱤᱡ ᱵᱟᱲᱟᱜ ᱠᱟᱱᱟ᱾ ᱦᱳᱭ᱾ ᱟᱨ ᱱᱟᱥᱛᱟ ᱡᱚᱢ ᱱᱟᱦᱟᱜ ᱱᱤᱛᱚᱜ ᱫᱚᱠᱚ ᱦᱚᱦᱚ ᱟᱠᱟᱫ ᱞᱮᱭᱟ, ᱟᱫᱚ ᱱᱟᱦᱟᱜ ᱯᱟᱞᱮ ᱚᱱᱟ ᱨᱟᱹᱥᱠᱟᱹ ᱛᱮ ᱞᱟᱹᱴᱤᱡᱚᱜ ᱠᱟᱱᱟ ᱯᱟᱞᱮ᱾ ᱟᱫᱚ ᱱᱟᱦᱟᱜ ᱤᱧ ᱜᱤᱧ ᱛᱟᱭᱚᱢ ᱞᱮᱱᱟ, ᱦᱮᱸ ᱪᱮ? ᱟᱫᱚ ᱟᱵᱚ ᱢᱟ ᱠᱮᱢᱮᱨᱟ ᱠᱚ ᱦᱟᱱᱟ ᱱᱟᱣᱟ ᱠᱚ ᱨᱮᱰᱤ ᱦᱩᱭᱩᱜᱼᱟ ᱪᱮ, ᱢᱟᱭᱤᱠ ᱠᱚ ᱞᱟᱜᱟᱣ ᱦᱩᱭᱩᱜᱼᱟ, ᱮᱢᱟᱱ ᱛᱮᱢᱟᱱ᱾ ᱟᱫᱚ ᱵᱤᱨᱵᱷᱟᱱ ᱛᱟᱠᱚ ᱠᱚ ᱢᱟᱲᱟᱝ ᱠᱟᱱᱟ ᱱᱟᱦᱟᱜ᱾ ᱟᱫᱚ ᱱᱚᱣᱟ ᱫᱤᱥᱚᱢ ᱨᱮ ᱱᱟᱦᱟᱜ, ᱱᱚᱣᱟ ᱫᱩᱢᱠᱟᱹ ᱫᱤᱥᱚᱢ ᱥᱮ ᱱᱟᱦᱟᱜ ᱯᱟᱹᱠᱩᱲ ᱠᱟᱱᱟ ᱱᱟᱦᱟᱜ, ᱵᱟᱹᱧ ᱴᱷᱤᱠᱟᱹ ᱫᱟᱲᱮᱭᱟᱜ ᱠᱟᱱᱟ᱾ ᱛᱚ ᱱᱚᱛᱮ ᱨᱮ ᱪᱮᱫ ᱠᱚᱠᱚ ᱱᱟᱥᱛᱟᱜᱼᱟ, ᱦᱮᱸ, ᱪᱮᱫ ᱠᱚᱠᱚ ᱡᱚᱢᱟ, ᱦᱮᱸ ᱪᱮ, ᱚᱱᱟ ᱠᱚ ᱱᱟᱦᱟᱜ ᱱᱤᱛᱚᱜ ᱤᱧ ᱫᱮᱠᱷᱟᱣ ᱟᱯᱮᱭᱟ᱾ ᱛᱟᱨᱯᱚᱨᱮ ᱚᱱᱟ ᱥᱟᱶᱛᱮ ᱱᱟᱦᱟᱜ ᱟᱞᱮ ᱠᱚᱦᱚᱸ ᱞᱮ ᱡᱚᱢᱟ ᱱᱟᱦᱟᱜ, ᱦᱮᱸ ᱪᱮ᱾ ᱟᱨ ᱟᱯᱮ ᱦᱚᱸ ᱱᱟᱦᱟᱜ ᱧᱮᱞ ᱛᱮᱜᱮ ᱱᱟᱦᱟᱜ ᱟᱫᱚ ᱢᱚᱱᱮ ᱫᱚ ᱱᱟᱦᱟᱜ ᱠᱩᱥᱤ ᱛᱟᱯᱮ, ᱦᱮᱸ ᱪᱮ᱾ ᱪᱮᱫ ᱞᱮᱠᱟ, ᱪᱮᱫ ᱠᱚ ᱢᱮᱱᱟᱜᱼᱟ? ᱡᱚᱛᱚᱣᱟᱜ᱾ ᱦᱮᱸ? ᱯᱩᱨᱤ ᱧᱟᱢᱚᱜᱼᱟ᱾ ᱯᱩᱨᱤ ᱠᱚ, ᱦᱮᱸ? ᱟᱵᱚ ᱥᱮᱫ ᱞᱮᱠᱟ ᱜᱮ ᱵᱟᱪᱮ? ᱟᱹᱰᱤ ᱟᱭᱴᱮᱢ ᱢᱮᱱᱟᱜᱼᱟ᱾ ᱟᱹᱰᱤ ᱟᱭᱴᱮᱢ ᱢᱮᱱᱟᱜᱼᱟ ᱜᱚᱢᱠᱮ᱾ ᱟᱞᱩ ᱪᱚᱯ ᱠᱚ, ᱤᱭᱟᱹ ᱠᱚ᱾ ᱪᱮᱫ ᱮ ᱧᱟᱢ ᱠᱮᱜᱼᱟ ᱱᱩᱭ ᱱᱟᱦᱟᱜ? ᱚᱠᱚᱭ ᱯᱟᱭᱞᱮ ᱥᱟᱨ? ᱯᱚᱠᱚᱲᱤ, ଆଳୁ ଚପ୍ ଆଉ ସବଜି। ବଢ଼ିଆ ଆଉ। ବହୁତ ବଢ଼ିଆ, ବହୁତ ବଢ଼ିଆ। ᱴᱷᱤᱠ ᱜᱮᱭᱟ ᱛᱟᱵᱚᱱ ᱦᱟᱸᱜ, ᱱᱤᱛᱚᱜ ᱱᱟᱦᱟᱜ ᱱᱚᱣᱟ ᱡᱟᱦᱟᱱᱟᱜ ᱜᱮ ᱱᱟᱦᱟᱜ ᱡᱚᱢ ᱦᱩᱭᱩᱜ ᱠᱟᱱᱟ, ᱡᱮ ᱡᱟᱦᱟᱨ ᱡᱟᱦᱟᱸ ᱠᱚ ᱠᱷᱚᱡᱚᱜ ᱠᱟᱱᱟ, ᱦᱮᱸ ᱥᱮ᱾ ᱱᱤᱭᱟᱹ ᱫᱷᱟᱣ ᱡᱟᱦᱟᱸᱭ ᱱᱟᱦᱟᱜ ᱢᱮᱱᱮᱡᱟᱨ ᱢᱮᱱᱟᱭ ᱛᱟᱞᱮᱭᱟ, ᱩᱱᱤ ᱠᱟᱹᱴᱤᱡ ᱥᱟᱨᱦᱟᱣ ᱧᱚᱜ ᱜᱮ ᱠᱟᱱᱟ, ᱯᱩᱨᱟᱹ ᱴᱟᱭᱤᱢ ᱨᱮ ᱡᱚᱢ ᱦᱚᱪᱚᱭᱮᱫ ᱞᱮᱭᱟ, ᱵᱟᱝ ᱥᱮ? ᱯᱩᱨᱟᱹ ᱴᱟᱭᱤᱢ ᱨᱮ, ᱴᱟᱭᱤᱢ ᱠᱷᱚᱱᱟᱜ ᱮᱯᱚᱨ ᱥᱮᱯᱚᱨ ᱵᱟᱝᱟ, ᱦᱮᱸ ᱥᱮ? ᱩᱱᱤ ᱛᱟᱵᱚᱱ ᱱᱟᱦᱟᱜ, ᱩᱱᱤ ᱢᱮᱱᱮᱡᱟᱨ ᱛᱟᱵᱚᱱ ᱫᱚ ᱦᱟᱱᱮ ᱦᱟᱱᱛᱮ ᱪᱟᱞᱟᱣ ᱮᱱᱟᱭ᱾ ᱫᱟᱲᱤ ᱵᱷᱟᱭ ᱛᱟᱵᱚᱱ ᱫᱚ ᱱᱟᱦᱟᱜ ᱪᱮᱫ ᱮ ᱡᱚᱢᱮᱜᱼᱟ? କ'ଣ ଖାଉଛନ୍ତି ଆପଣ? ᱤᱧ ᱫᱚ ᱚᱱᱟ ᱯᱚᱠᱚᱲᱤ ᱟᱨ ᱜᱷᱩᱜᱽᱱᱤ, ᱟᱞᱩ ᱪᱚᱯ, ᱢᱟᱱᱮ ᱟᱹᱰᱤ ᱢᱚᱡᱽ ᱜᱮ᱾ ᱱᱚᱝᱠᱟ ᱪᱚᱯ ᱢᱤᱫᱴᱟᱝ ᱟᱨ ᱪᱷᱳᱞᱟ ᱪᱚᱯ ᱟᱨ ᱯᱚᱠᱚᱲᱤ ᱟᱨ ᱠᱷᱟᱹᱡᱟᱹᱲᱤ᱾ ᱚᱸᱰᱮ ᱠᱷᱚᱱᱟᱜ ᱤᱧ ᱱᱟᱥᱛᱟᱜ ᱠᱟᱱᱟ᱾ ᱴᱷᱤᱠ᱾ ᱟᱫᱚ ᱱᱚᱛᱮ ᱠᱷᱚᱱᱟᱜ ᱦᱤᱡᱩᱜ ᱠᱟᱱ ᱛᱟᱵᱚᱱ ᱦᱟᱸᱜ ᱯᱩᱨᱤ, ᱟᱵᱚ ᱫᱚ ᱞᱚᱞᱚ ᱞᱚᱞᱚ ᱯᱩᱨᱤ ᱱᱤᱛᱚᱜ ᱫᱚᱵᱚᱱ ᱡᱚᱢ ᱞᱟᱹᱜᱤᱫ᱾ ᱯᱨᱚᱛᱷᱚᱢ ᱫᱚ ᱢᱟᱲᱟᱝ ᱢᱟᱲᱟᱝ ᱠᱚᱠᱚ ᱡᱚᱢᱟ᱾ बोलिए, बोलिए, पूरी, पूरी दीजिए। ᱵᱤᱨᱵᱷᱟᱱ ᱵᱟᱹᱵᱩ ᱟᱹᱰᱤ ᱨᱟᱹᱥᱠᱟᱹᱭᱮᱱᱟ, ᱯᱩᱨᱤ ᱥᱮᱴᱮᱨ ᱞᱮᱱᱠᱷᱟᱱ ᱵᱟᱪᱮ᱾ ᱨᱟᱹᱥᱠᱟᱹᱭᱮᱱᱟᱢ ᱵᱤᱨᱵᱷᱟᱱ ᱵᱟᱹᱵᱩ? ᱟᱹᱰᱤ ᱨᱟᱹᱥᱠᱟᱹ᱾ ᱟᱢ ᱪᱮᱫ ᱮᱢ ᱡᱚᱢᱟ? ᱤᱧ ᱢᱚᱠᱟᱭ ᱵᱟᱹᱵᱩ ᱟᱫᱚ᱾ ᱟᱢ ᱪᱮᱫ ᱮᱢ ᱡᱚᱢᱟ? ᱯᱩᱨᱤ ᱜᱮ, ᱯᱩᱨᱤ ᱜᱮ᱾ ᱛᱚ ᱛᱟᱵᱚᱱ ᱤᱧ ᱦᱚᱸ ᱨᱟᱹᱥᱠᱟᱹ ᱜᱮ, ᱞᱚᱵᱽ ᱜᱮ ᱮᱠᱫᱚᱢ ᱯᱩᱨᱟᱹ ᱯᱩᱨᱤ ᱟᱨ ᱚᱱᱟ ᱥᱚᱵᱽᱡᱤ ᱟᱨ ᱪᱷᱳᱞᱟ ᱵᱷᱟᱡᱟ᱾ ᱱᱚᱛᱮ ᱵᱤᱨᱵᱷᱟᱱ ᱵᱟᱹᱵᱩ ᱪᱷᱩᱴᱟᱹᱣ ᱩᱛᱟᱹᱨ ᱮᱱᱟ᱾ ᱱᱚᱛᱮ ᱨᱮ ᱟᱨᱥᱤ ᱵᱟᱹᱵᱩ ᱫᱚ, ᱦᱮᱸ? ᱜᱚᱨᱚᱢ ᱜᱚᱨᱚᱢ ᱢᱩᱲᱤ᱾ ᱟᱢ ᱫᱚ? ᱟᱹᱣᱨᱤᱧ ᱧᱟᱢᱟ᱾ ᱵᱟᱢ ᱡᱚᱢᱟ? ᱟᱹᱣᱨᱤᱧ ᱧᱟᱢᱟ᱾ ᱚ, ᱟᱹᱣᱨᱤᱢ ᱧᱟᱢᱟ᱾ ᱦᱟᱸᱰᱮ ᱞᱟᱭᱤᱱᱚᱜ ᱦᱩᱭᱩᱜᱼᱟ, ᱵᱟᱠᱚ ᱟᱹᱜᱩᱭᱟ᱾ ᱵᱟᱹᱧ ᱟᱹᱨᱩᱵ ᱟᱠᱟᱱ ᱫᱚ᱾ ᱟᱹᱨᱩᱵᱚᱜ ᱢᱮ, ᱟᱹᱨᱩᱵᱚᱜ ᱢᱮ᱾ ᱟᱫᱚ ᱛᱟᱵᱚᱱ ᱤᱧ ᱫᱚᱧ ᱡᱚᱢ ᱦᱩᱭ ᱠᱮᱜᱼᱟ, ᱟᱨ ᱠᱤᱪᱷᱩ ᱫᱚ ᱱᱟᱦᱟᱜ ᱠᱚ ᱡᱚᱢᱮᱫ ᱜᱮᱭᱟ᱾ ᱟᱨ ᱱᱚᱛᱮ ᱨᱮ ᱜᱚᱢᱠᱮ ᱛᱟᱵᱚᱱ ᱮ ᱡᱚᱢᱮᱫ ᱛᱟᱵᱚᱱᱟ, ᱱᱩᱭ ᱛᱟᱵᱚᱱ ᱢᱮᱱᱮᱡᱟᱨ ᱜᱚᱢᱠᱮ ᱛᱟᱵᱚᱱ᱾ ᱪᱮᱫ ᱵᱤᱱ ᱡᱚᱢᱮᱫᱼᱟ ᱥᱟᱨ? ᱱᱚᱜᱼᱚᱭ ᱠᱚᱪᱩᱲᱤ᱾ ᱠᱚᱪᱩᱲᱤ᱾ ᱴᱷᱤᱠ᱾ ᱟᱨ ᱱᱚᱛᱮ ᱨᱮ ᱵᱤᱴᱤ ᱛᱟᱠᱚ ᱠᱚ ᱡᱚᱢ ᱠᱚ ᱪᱷᱩᱴᱟᱹᱣ ᱠᱟᱱᱟ᱾ ᱱᱩᱭ ᱵᱤᱴᱤ ᱫᱚ ᱱᱚᱛᱮᱱᱤᱡ ᱠᱟᱱ ᱜᱮᱭᱟ ᱪᱮᱛᱟ? ᱟᱢ ᱫᱚ ᱱᱚᱛᱮᱱᱤᱡ ᱜᱮ? ᱦᱮᱸ᱾ ᱚ ᱦᱚᱸ᱾ ᱟᱨ ᱟᱹᱵᱤᱱ ᱫᱚ, ᱟᱹᱵᱤᱱ ᱢᱟ ᱫᱩᱢᱠᱟᱹ ᱵᱟ? ᱚ ᱦᱚᱸ᱾ ᱦᱳᱭ, ᱱᱚᱛᱮ ᱨᱮ ᱠᱚᱲᱟ ᱜᱤᱫᱽᱨᱟᱹ ᱠᱚ ᱵᱮᱴᱟ ᱛᱟᱠᱚ ᱠᱚ ᱡᱚᱢᱮᱜᱼᱟ᱾ ᱪᱮᱫ ᱞᱮᱠᱟ ᱥᱤᱵᱤᱞ ᱵᱩᱡᱷᱟᱹᱜ ᱠᱟᱱᱟ ᱛᱚ? ᱡᱚᱛᱚ ᱴᱷᱤᱠ ᱜᱮ ᱵᱩᱡᱷᱟᱹᱜ ᱠᱟᱱᱟ ᱛᱚ? ᱴᱷᱤᱠ ᱜᱮᱭᱟ᱾ ᱟᱹᱵᱤᱱ ᱪᱮᱫ ᱞᱮᱠᱟ ᱵᱤᱱ ᱵᱩᱡᱷᱟᱹᱣᱮᱜᱼᱟ? ᱴᱷᱤᱠ ᱜᱮ᱾ ᱵᱟᱥ᱾ ᱵᱤᱱᱫᱟᱥ ᱦᱳᱱᱟ ᱪᱟᱦᱤᱭᱮ᱾ ᱚᱱᱠᱟ ᱛᱮᱠᱚ ᱫᱩᱲᱩᱵ ᱠᱟᱱᱟ, ᱡᱚᱢᱮᱫ ᱜᱮᱭᱟ ᱠᱚ᱾ ᱟᱨ ᱵᱤᱨᱵᱷᱟᱱ ᱵᱟᱹᱵᱩ ᱫᱚ ᱱᱟᱦᱟᱜ ᱟᱨᱦᱚᱸ ᱪᱮᱫ ᱠᱚᱪᱚ ᱱᱟᱦᱟᱜ ᱥᱤᱵᱤᱞ ᱥᱤᱵᱤᱞᱟᱜ ᱡᱚᱢ ᱥᱟᱱᱟ ᱠᱮᱫᱮᱭᱟ, ᱞᱟᱹᱰᱩ᱾ ᱱᱚᱜᱼᱚᱭ ᱛᱚᱨᱟ᱾ ᱟᱫᱚ ᱵᱚᱭᱦᱟ ᱠᱟᱱᱟᱞᱤᱧ ᱛᱚ, ᱟᱫᱚ ᱱᱚᱣᱟ ᱜᱮ ᱱᱟᱦᱟᱜ ᱠᱮᱪᱟᱜ ᱠᱮᱪᱟᱜ ᱞᱤᱧ ᱡᱚᱢᱟ ᱱᱟᱦᱟᱜ ᱟᱹᱞᱤᱧ ᱫᱚ᱾ ᱟᱡ ᱮ ᱡᱚᱢ ᱠᱮᱜᱼᱟ ᱢᱤᱫ ᱠᱮᱪᱟᱜ, ᱱᱤᱛᱚᱜ ᱤᱧ ᱯᱟᱹᱨᱤᱧ ᱡᱚᱢ ᱠᱮᱜᱼᱟ᱾ ᱟᱨ ᱱᱚᱣᱟ ᱦᱚᱸᱞᱤᱧ ᱠᱮᱪᱟᱜᱟ, ᱱᱚᱣᱟ ᱦᱚᱸ᱾ ᱟᱹᱞᱤᱧ ᱫᱚ ᱡᱟᱦᱟᱱᱟᱜ ᱜᱮᱞᱤᱧ ᱡᱚᱢᱟ, ᱦᱟᱹᱴᱤᱧ ᱦᱟᱹᱴᱤᱧ ᱜᱮ᱾ ᱢᱤᱫᱴᱟᱝ ᱛᱷᱟᱹᱨᱤ ᱨᱮᱦᱚᱸ᱾ ᱢᱤᱫᱴᱟᱝ ᱛᱷᱟᱹᱨᱤ ᱨᱮᱦᱚᱸ᱾ ᱟᱫᱚ ᱱᱟᱦᱟᱜ ᱛᱟᱵᱚᱱ ᱱᱤᱛᱚᱜ ᱫᱚ ᱯᱷᱤᱞᱰ ᱨᱮ ᱥᱮᱴᱮᱨ ᱟᱠᱟᱜᱼᱟ᱾ ᱯᱷᱤᱞᱰ ᱫᱚ ᱱᱟᱦᱟᱜ ᱟᱹᱣᱨᱤ ᱥᱟᱢᱵᱟᱣ ᱱᱟᱦᱟᱜ ᱜᱟᱹᱰᱤ᱾ ᱟᱫᱚ ᱱᱚᱰᱮ ᱠᱟᱹᱴᱤᱡ ᱚᱛ ᱚᱛᱟ ᱫᱷᱟᱨᱟ ᱜᱮᱭᱟ᱾ ᱟᱫᱚ ᱫᱟᱵᱟᱜ ᱞᱮᱠᱟ ᱰᱟᱣᱩᱴ ᱵᱩᱡᱷᱟᱹᱜ ᱠᱟᱱᱟ, ᱦᱮᱸ ᱪᱮ? ᱟᱫᱚ ᱚᱱᱟ ᱠᱷᱟᱹᱛᱤᱨ ᱱᱟᱦᱟᱜ ᱟᱫᱚ ᱟᱞᱮ ᱞᱮ ᱟᱬᱜᱚᱭᱮᱱᱟ, ᱟᱨ ᱟᱞᱮ ᱟᱬᱜᱚ ᱠᱟᱛᱮ ᱱᱟᱦᱟᱜ ᱜᱟᱹᱰᱤ ᱱᱟᱦᱟᱜ ᱮ ᱟᱫᱮᱨᱟ᱾ ᱟᱨ ᱠᱚᱲᱟ ᱠᱚ ᱛᱟᱵᱚᱱ ᱱᱟᱦᱟᱜ ᱛᱟᱠᱚ ᱢᱟᱲᱟᱝ ᱮᱱᱟ, ᱵᱤᱨᱵᱷᱟᱱ ᱵᱟᱹᱵᱩ ᱦᱚᱸᱭ ᱢᱟᱲᱟᱝ ᱩᱛᱟᱹᱨ ᱟᱠᱟᱱᱟ᱾ ᱰᱷᱟᱹᱞᱟᱹᱭ ᱦᱚᱨ ᱠᱟᱱᱟ ᱛᱚ, ᱟᱨ ᱪᱮᱫ ᱠᱷᱟᱹᱛᱤᱨ ᱱᱟᱦᱟᱜ ᱫᱟᱵᱟ ᱵᱚᱛᱚᱨᱚᱜ ᱠᱟᱱᱟ? ᱟᱹᱪᱩᱨᱮ ᱵᱚᱛᱚᱨᱚᱜ ᱠᱟᱱᱟ ᱥᱮ ᱪᱮᱫ? ᱱᱚᱜᱼᱚ ᱱᱚᱝᱠᱟ ᱛᱮᱵᱚᱱ ᱱᱟᱦᱟᱜ ᱪᱟᱞᱟᱜᱼᱟ, ᱱᱚᱝᱠᱟ ᱛᱮ᱾ ᱚᱱᱟ ᱵᱮᱠᱟᱭ ᱯᱟᱞᱮ ᱚᱱᱛᱮ ᱨᱮ, ᱚᱱᱛᱮ ᱠᱷᱚᱱ ᱟᱹᱪᱩᱨ ᱱᱚᱝᱠᱟ ᱛᱮ ᱥᱟᱢᱵᱟᱣ ᱦᱩᱭᱩᱜᱼᱟ᱾ ᱦᱳᱭ, ᱢᱚᱴᱟᱢᱩᱴᱤ ᱱᱟᱦᱟᱜ ᱦᱚᱨ ᱫᱚ ᱱᱟᱦᱟᱜ ᱯᱩᱨᱟᱹ ᱪᱚᱠᱟᱪᱚᱠ ᱜᱮᱭᱟ, ᱠᱚᱝᱠᱨᱤᱴ ᱠᱟᱱᱟ, ᱦᱮᱸ ᱪᱮ? ᱟᱫᱚ ᱰᱨᱟᱭᱵᱷᱟᱨ ᱱᱟᱦᱟᱜ ᱪᱮᱫ ᱠᱷᱟᱹᱛᱤᱨ ᱮ ᱵᱚᱨᱚᱭᱮᱱᱟ ᱱᱟᱦᱟᱜ, ᱚᱱᱟ ᱵᱟᱞᱮ ᱵᱟᱰᱟᱭᱟ᱾ ᱦᱟᱱᱮ ᱦᱟᱸᱰᱮ ᱢᱟᱲᱟᱝ ᱨᱮ ᱯᱷᱤᱞᱰ ᱫᱚ ᱱᱟᱦᱟᱜ ᱥᱮᱴᱮᱨ ᱞᱮᱱ ᱜᱮ ᱱᱟᱦᱟᱜ ᱫᱮᱠᱷᱟᱣ ᱟᱯᱮᱭᱟᱹᱧ ᱱᱟᱦᱟᱜ᱾ ᱟᱫᱚ ᱱᱚᱰᱮ ᱱᱟᱦᱟᱜ ᱞᱮ ᱫᱩᱲᱩᱵ ᱡᱤᱨᱟᱹᱣ ᱠᱟᱱᱟ ᱟᱞᱮ ᱫᱚ ᱫᱟᱨᱮ ᱵᱩᱴᱟᱹ ᱨᱮ, ᱢᱟᱛᱠᱚᱢ ᱵᱩᱴᱟᱹ ᱦᱮᱢᱟᱞ ᱨᱮ᱾ ᱟᱹᱰᱤ ᱪᱚᱨᱚᱠ ᱵᱩᱡᱷᱟᱹᱜ ᱠᱟᱱᱟ᱾ ᱢᱟᱛᱠᱚᱢ ᱫᱟᱨᱮ ᱟᱹᱰᱤ ᱪᱮᱦᱨᱟ ᱮᱠᱫᱚᱢ ᱢᱮᱱᱟᱜᱼᱟ ᱯᱩᱨᱟᱹ ᱚᱱᱠᱟ᱾ ᱟᱫᱚ ᱵᱚᱱ ᱵᱚᱥ ᱫᱚ ᱱᱟᱦᱟᱜ ᱱᱚᱣᱟ ᱛᱮᱫᱚ ᱵᱟᱝ ᱦᱮᱡ ᱞᱮᱱᱟ, ᱦᱮᱸ ᱪᱮ? ᱟᱫᱚ ᱟᱞᱮ ᱞᱮ ᱞᱟᱹᱭᱮᱫᱼᱟ ᱯᱟᱞᱮ ᱱᱚᱝᱠᱟ ᱛᱮ ᱦᱤᱡᱩᱜᱼᱟ, ᱱᱚᱣᱟ ᱠᱚᱝᱠᱨᱤᱴ ᱨᱳᱰ ᱛᱮᱫᱚ ᱵᱟᱝ ᱵᱚᱞᱚᱱᱟ᱾ ᱱᱚᱰᱮ ᱱᱟᱦᱟᱜ ᱢᱟᱛᱠᱚᱢ ᱰᱟᱹᱨ ᱠᱚ ᱢᱮᱱᱟᱜᱼᱟ ᱥᱮ, ᱟᱫᱚ ᱩᱱᱤ ᱫᱚ ᱦᱟᱱᱟ ᱫᱷᱟᱨᱮ ᱛᱮ ᱱᱚᱝᱠᱟ ᱛᱮ ᱠᱷᱟᱹᱲ ᱟᱹᱜᱩ ᱠᱮᱜᱼᱟᱭ, ᱦᱟᱱᱠᱟ ᱛᱮ ᱱᱟᱰᱮ ᱯᱩᱨᱟᱹ ᱦᱟᱱᱛᱮ ᱨᱮ ᱵᱟᱭ ᱟᱭ ᱵᱚᱥ ᱫᱚ, ᱦᱟᱱᱮ ᱦᱟᱱᱠᱟ ᱛᱮ ᱦᱟᱱᱮ ᱛᱟᱨᱟᱱ ᱧᱮᱞᱚᱜ ᱠᱟᱱᱟ᱾ ᱟᱫᱚ ᱱᱟᱦᱟᱜ ᱱᱤᱛᱚᱜ ᱯᱷᱤᱞᱰ ᱞᱮ ᱵᱚᱞᱚ ᱩᱛᱟᱹᱨ ᱟᱠᱟᱱᱟ᱾ ᱱᱚᱛᱮ ᱨᱮ ᱱᱟᱦᱟᱜ ᱯᱷᱤᱞᱰ ᱢᱮᱱᱟᱜᱼᱟ, ᱛᱟᱨᱯᱚᱨᱮ ᱱᱟᱦᱟᱜ ᱱᱚᱛᱮ ᱨᱮ ᱦᱳᱴᱮᱞ ᱠᱚ ᱵᱮᱱᱟᱜ ᱠᱟᱱᱟ, ᱯᱩᱨᱟᱹ ᱞᱟᱹᱰᱩ ᱠᱚ ᱟᱹᱰᱤ ᱜᱟᱱ ᱥᱟᱸᱜᱮ ᱜᱮ ᱢᱮᱱᱟᱜᱼᱟ᱾ ᱱᱚᱝᱠᱟ ᱛᱮ ᱵᱟᱱᱟᱨ ᱫᱷᱟᱨᱮ ᱛᱮ, ᱱᱚᱣᱟ ᱫᱷᱟᱨᱮ ᱛᱮ, ᱦᱟᱱᱟ ᱫᱷᱟᱨᱮ ᱛᱮ ᱯᱮ ᱞᱟᱭᱤᱱ ᱛᱮ ᱢᱮᱱᱟᱜ ᱠᱚᱣᱟ᱾ ᱟᱨ ᱱᱚᱰᱮ ᱱᱟᱦᱟᱜ ᱢᱤᱫᱴᱟᱝ ᱡᱤᱱᱤᱥ ᱞᱮ ᱧᱮᱧᱟᱢ ᱟᱠᱟᱫᱼᱟ, ᱪᱮᱛᱟᱱ ᱨᱮ ᱢᱤᱫᱴᱟᱝ ᱱᱟᱦᱟᱜ ᱜᱷᱟᱜᱽᱨᱟ ᱞᱮᱠᱟᱱᱟᱜ ᱠᱚ ᱟᱠᱟ ᱟᱠᱟᱫᱼᱟ, ᱟᱨ ᱱᱚᱣᱟ ᱠᱷᱩᱱᱴᱤ ᱠᱚ ᱵᱤᱫ ᱟᱠᱟᱫᱼᱟ᱾ ᱟᱫᱚ ᱢᱚᱱᱳᱡᱽ ᱵᱟᱹᱵᱩ ᱱᱟᱦᱟᱜ ᱮ ᱠᱩᱞᱤ ᱠᱮᱫᱮᱭᱟ ᱜᱚᱢᱠᱮ ᱛᱟᱵᱚᱱ ᱱᱟᱦᱟᱜ, ᱪᱮᱫ ᱮ ᱠᱩᱞᱤ ᱠᱟᱫᱮᱭᱟ ᱢᱚᱱᱳᱡᱽ ᱵᱟᱹᱵᱩ, ᱱᱤᱛᱚᱜ ᱫᱚᱵᱚᱱ ᱠᱩᱞᱤᱭᱮᱭᱟ᱾ ᱢᱚᱱᱳᱡᱽ ᱵᱟᱹᱵᱩᱭ ᱞᱟᱹᱭᱟ, ᱪᱮᱫ ᱠᱚ ᱞᱟᱹᱭ ᱠᱮᱜᱼᱟ? ᱱᱚᱣᱟ ᱫᱚ ᱱᱟᱦᱟᱜ ᱢᱤᱫᱴᱟᱝ ᱥᱯᱳᱨᱴᱥ ᱤᱭᱟᱹ ᱠᱟᱱᱟ᱾ ᱟᱪᱪᱷᱟ᱾ ᱟᱫᱚ ᱥᱯᱳᱨᱴᱥ ᱤᱵᱷᱮᱱᱴ ᱠᱟᱱᱟ ᱱᱟᱦᱟᱜ ᱛᱟᱠᱚ᱾ ᱟᱫᱚ ᱦᱮᱸ, ᱦᱮᱸ᱾ ᱱᱚᱣᱟ ᱫᱚ ᱱᱟᱦᱟᱜ ᱠᱚ ᱞᱟᱹᱭ ᱦᱚᱪᱚᱭᱮᱫᱼᱟ ᱠᱤ ᱜᱟᱯᱟ ᱥᱮᱛᱟᱜ ᱱᱟᱦᱟᱜ ᱱᱚᱣᱟ ᱫᱚ ᱤᱭᱟᱹ ᱦᱩᱭᱩᱜᱼᱟ᱾ ᱜᱟᱯᱟ ᱥᱮᱛᱟᱜ? ᱜᱟᱯᱟ ᱥᱮᱛᱟᱜ᱾ ᱛᱮᱦᱮᱧ ᱫᱚ ᱵᱟᱝ? ᱱᱚᱣᱟ ᱫᱚ ᱱᱟᱦᱟᱜ ᱱᱩᱠᱤᱱ ᱡᱟᱦᱟᱸᱭ ᱜᱚᱢᱠᱮ ᱛᱟᱹᱠᱤᱱ ᱞᱤᱧ ᱠᱩᱞᱤ ᱠᱮᱫ ᱠᱤᱱᱟ, ᱦᱮᱸ, ᱦᱮᱸ᱾ ᱟᱫᱚ ᱩᱱᱠᱤᱱ ᱱᱟᱦᱟᱜ ᱠᱤᱱ ᱞᱟᱹᱭᱮᱫᱼᱟ ᱡᱮ ᱱᱚᱣᱟ ᱨᱮᱱᱟᱜ ᱡᱟᱦᱟᱱᱟᱜ ᱯᱨᱟᱭᱤᱡᱽ ᱢᱮᱱᱟᱜᱼᱟ᱾ ᱦᱳᱭ᱾ ᱟᱫᱚ ᱞᱤᱧ ᱠᱩᱞᱤ ᱠᱮᱫ ᱠᱤᱱᱟ ᱡᱮ ᱱᱚᱣᱟ ᱠᱷᱟᱹᱛᱤᱨ ᱪᱮᱫ ᱞᱮᱠᱟ ᱯᱨᱟᱭᱤᱡᱽ ᱠᱚᱯᱮ ᱫᱚᱦᱚ ᱟᱠᱟᱫᱼᱟ? ᱟᱫᱚ ᱩᱱᱠᱤᱱ ᱱᱟᱦᱟᱜ ᱠᱤᱱ ᱞᱟᱹᱭᱮᱫᱼᱟ ᱡᱮ ᱱᱚᱣᱟ ᱫᱚ ᱱᱟᱦᱟᱜ ᱟᱯᱮ ᱠᱚᱢᱤᱴᱤ ᱜᱮ ᱱᱟᱦᱟᱜ ᱚᱱᱟ ᱫᱚᱠᱚ ᱱᱤᱨᱫᱷᱟᱨᱤᱛᱟ᱾ ᱟᱹᱣᱨᱤ ᱱᱤᱨᱫᱷᱟᱨᱤᱛ ᱚᱱᱟ᱾ ᱦᱳᱭ, ᱚᱱᱟ ᱫᱚ ᱱᱟᱦᱟᱜ ᱟᱠᱚ ᱜᱮ ᱱᱟᱦᱟᱜ ᱠᱚ ᱞᱟᱹᱭᱟ᱾ ᱩᱱᱠᱤᱱ ᱫᱚ ᱱᱟᱦᱟᱜ ᱡᱮᱦᱮᱛᱩ ᱱᱚᱣᱟ ᱠᱤᱱ ᱤᱭᱟᱹᱭᱮᱫᱼᱟ ᱠᱤᱱ, ᱥᱟᱡᱟᱣ ᱥᱟᱯᱲᱟᱣᱮᱫᱼᱟ ᱠᱤᱱ᱾ ᱦᱮᱸ, ᱦᱮᱸ᱾ ᱚᱱᱟ ᱜᱤᱨᱤᱥ ᱠᱚᱠᱤᱱ ᱞᱟᱜᱟᱣᱟᱜ ᱠᱟᱱᱟ, ᱧᱮᱞᱮᱫ ᱜᱮᱭᱟ ᱛᱟᱵᱚᱱ ᱱᱟᱦᱟᱜ᱾ ᱦᱳᱭ᱾ ᱟᱨ ᱚᱱᱟ ᱠᱤᱱ ᱤᱭᱟᱹᱭᱮᱫᱼᱟ, ᱥᱤᱥᱴᱮᱢ ᱠᱤᱱ ᱵᱮᱱᱟᱣᱮᱫᱼᱟ, ᱚᱠᱟ ᱞᱮᱠᱟ ᱨᱮ ᱜᱟᱯᱟ ᱱᱟᱦᱟᱜ ᱦᱩᱭᱩᱜᱼᱟ ᱥᱯᱳᱨᱴᱥ ᱴᱟ, ᱚᱱᱟ ᱡᱚᱛᱚ ᱦᱚᱲ ᱜᱮ ᱱᱟᱦᱟᱜ ᱵᱚᱱ ᱧᱮᱞ ᱫᱟᱲᱮᱭᱟᱜᱼᱟ᱾ ᱟᱨ ᱢᱤᱫᱴᱟᱝ ᱱᱮᱠᱥᱴ ᱵᱷᱤᱰᱤᱭᱳ ᱨᱮ ᱱᱟᱦᱟᱜ᱾ ᱱᱮᱠᱥᱴ ᱵᱷᱤᱰᱤᱭᱳ ᱨᱮ ᱚᱱᱟ ᱫᱚ ᱱᱟᱦᱟᱜ ᱨᱚᱵᱤᱫᱟ ᱪᱮᱱᱮᱞ ᱨᱮ ᱱᱟᱦᱟᱜ ᱡᱚᱛᱚ ᱜᱮ ᱡᱩᱲᱟᱹᱣ ᱛᱟᱦᱮᱱ ᱯᱮ᱾ ᱟᱹᱰᱤ ᱠᱤᱱᱛᱩ ᱜᱟᱯᱟ ᱟᱞᱮ ᱞᱮ ᱵᱩᱡᱷᱟᱹᱣᱮᱫᱼᱟ ᱚᱸᱰᱮ ᱧᱮᱞᱛᱮ ᱟᱹᱰᱤ ᱯᱷᱮᱱᱴᱟᱥᱴᱤᱠ ᱦᱩᱭᱩᱜᱼᱟ ᱱᱟᱦᱟᱜ᱾ ᱢᱚᱡᱟ ᱵᱩᱡᱷᱟᱹᱜᱼᱟ ᱥᱮ? ᱵᱚᱦᱩᱛ ᱢᱚᱡᱟ ᱵᱩᱡᱷᱟᱹᱜᱼᱟ᱾ ᱡᱟᱦᱟᱸ ᱛᱤᱱᱟᱹᱜ ᱫᱤᱱ ᱵᱷᱤᱛᱨᱤ ᱠᱷᱚᱱ ᱢᱟᱱᱮ ᱱᱚᱜᱼᱚ ᱱᱚᱣᱟ ᱥᱤᱥᱴᱮᱢ ᱴᱟ ᱚᱠᱟᱨᱮ ᱵᱟᱝ ᱧᱮᱞ ᱦᱩᱭ ᱠᱟᱱᱟ ᱥᱮ, ᱠᱤᱱᱛᱩ ᱟᱹᱰᱤ ᱢᱚᱡᱽ ᱜᱮ ᱱᱟᱦᱟᱜ ᱵᱩᱡᱷᱟᱹᱜᱼᱟ᱾ ᱟᱹᱰᱤ ᱮᱴᱟᱜ ᱜᱮ᱾ ᱟᱨᱦᱚᱸ ᱠᱤᱱ ᱫᱮᱡ ᱮᱱᱟ, ᱟᱨᱦᱚᱸ ᱮᱱᱮᱰᱮ ᱫᱷᱟᱹᱵᱤᱡ ᱱᱟᱦᱟᱜ ᱢᱮᱱᱟᱜᱼᱟ, ᱦᱮᱸ ᱪᱮ? ᱚᱱᱮ ᱫᱮᱡᱚᱜ ᱠᱟᱱ ᱫᱚ ᱮᱱᱮᱰᱮ ᱫᱷᱟᱹᱵᱤᱡ᱾ ᱟᱨᱦᱚᱸ ᱪᱮᱛᱟᱱ ᱯᱟᱨᱮ ᱞᱮ ᱞᱟᱥᱨᱟᱣᱟᱜ ᱞᱟᱹᱜᱤᱫ᱾ ᱦᱟᱱᱮ ᱪᱮᱛᱟᱱ ᱫᱷᱟᱹᱵᱤᱡ᱾ ᱢᱟ, ᱵᱟᱡᱟᱣ ᱠᱮᱜᱼᱟ᱾ ᱟᱫᱚ ᱱᱚᱜᱼᱚ ᱱᱚᱝᱠᱟᱱᱟᱜ ᱜᱟᱹᱰᱤ ᱫᱚ ᱱᱟᱦᱟᱜ ᱱᱚᱛᱮ ᱨᱮᱠᱚ ᱛᱤᱸᱜᱩ ᱟᱠᱟᱫ ᱛᱟᱵᱚᱣᱟ᱾ ᱟᱫᱚ ᱨᱩᱢ ᱜᱮ ᱱᱟᱦᱟᱜ ᱚᱠᱟ ᱥᱮᱫ ᱨᱮᱠᱚ ᱮᱢ ᱟᱠᱟᱫ ᱵᱚᱱᱟ? ᱱᱚᱰᱮ ᱫᱚ ᱥᱠᱩᱞ ᱪᱟᱹᱞᱩ ᱟᱠᱟᱱᱟ ᱪᱮᱫ ᱪᱚᱝ? ᱥᱠᱩᱞ ᱪᱟᱹᱞᱩ ᱟᱠᱟᱱᱟ, ᱱᱚᱰᱮ ᱫᱚ ᱥᱠᱩᱞ ᱪᱟᱹᱞᱩ ᱜᱮᱭᱟ᱾ ᱟᱨ ᱫᱟᱠᱟ ᱱᱟᱦᱟᱜ ᱠᱚ ᱪᱚᱸᱫᱟ ᱟᱠᱟᱜᱼᱟ ᱦᱟᱱᱮ ᱦᱟᱱᱛᱮ ᱨᱮ᱾